ᱱᱤᱛ ᱦᱚᱸ ᱩᱱᱠᱩ ᱠᱩᱲᱢᱤ ᱡᱟᱦᱟᱸ ᱟᱱᱫᱳᱞᱚᱱ ᱠᱚ ᱧᱮᱞ ᱞᱮᱫ ᱛᱟᱠᱚᱣᱟ, ᱚᱸᱰᱮ ᱥᱚᱨᱟᱥᱚᱨᱤ ᱠᱚ ᱢᱮᱱᱫᱟ, ᱮᱠᱫᱚᱢ ᱳᱯᱮᱱᱞᱤ ᱠᱚ ᱢᱮᱱᱫᱟ, ᱟᱯᱮᱭᱟᱜ ᱡᱚᱢᱤ ᱢᱟ ᱮᱱᱠᱟ ᱛᱮᱜᱮ ᱞᱮ ᱫᱚᱠᱷᱚᱞ ᱟᱠᱟᱫ, ᱡᱩᱫᱤ ᱞᱮ ᱮᱥᱴᱤ ᱠᱷᱟᱡ, ᱚᱱᱟ ᱡᱟ ᱡᱟ ᱢᱮᱱᱟᱜ ᱛᱟᱯᱮ, ᱚᱱᱟ ᱠᱷᱚᱡ ᱦᱚᱸ ᱩᱡᱟᱹᱲ ᱠᱟᱛᱮ ᱟᱯᱮ ᱫᱚ ᱱᱚᱰᱮ ᱠᱷᱚᱡ ᱞᱮ ᱞᱟᱜᱟᱣ ᱦᱚᱪᱚ ᱯᱮᱭᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱵᱚᱱ ᱜᱟᱞᱚᱪ ᱞᱟᱹᱜᱤᱫ ᱨᱮ ᱠᱚᱨᱢᱤ ᱠᱚ ᱤᱫᱤ ᱟᱛᱮᱫ᱾ ᱱᱤᱛ ᱡᱟᱦᱟᱸ ᱞᱮᱠᱟ ᱵᱚᱱ ᱧᱮᱞ ᱮᱫᱟ, ᱠᱚᱨᱢᱤ ᱠᱚ ᱮᱥᱴᱤ ᱡᱩᱲᱩ ᱦᱟᱛᱟᱣ ᱞᱟᱹᱜᱤᱫ ᱥᱮ ᱮᱥᱴᱤ ᱨᱮᱠᱚ ᱥᱮᱞᱮᱫᱚᱜ ᱞᱟᱹᱜᱤᱫ ᱛᱮ ᱱᱤᱛ ᱠᱚ ᱟᱱᱫᱳᱞᱚᱱ ᱮᱫᱟ᱾ ᱮᱱᱠᱷᱟᱱ ᱚᱱᱟ ᱤᱫᱤ ᱟᱛᱮᱫ ᱵᱚᱱ ᱜᱟᱞᱢᱟᱨᱟᱣᱟ᱾ ᱡᱟᱦᱟᱸ ᱞᱮᱠᱟ ᱡᱩᱫᱤ ᱮᱥᱴᱤ ᱨᱮᱠᱚ ᱥᱮᱞᱮᱫᱚᱜᱼᱟ, ᱮᱱᱠᱷᱟᱱ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱪᱮᱫ ᱪᱮᱫ ᱟᱱᱟᱴ ᱦᱩᱭᱩᱜᱼᱟ, ᱪᱮᱫᱟᱜ ᱮᱥᱴᱤ ᱨᱮᱠᱚ ᱥᱮᱞᱮᱫᱚᱜᱼᱟ, ᱱᱚᱣᱟ ᱠᱚ ᱤᱫᱤ ᱟᱛᱮᱫ ᱟᱭᱢᱟ ᱜᱮᱵᱚᱱ ᱜᱟᱞᱢᱟᱨᱟᱣ ᱞᱟᱹᱜᱤᱫ᱾ ᱛᱚ ᱛᱮᱦᱮᱧ ᱟᱵᱚ ᱥᱟᱶᱛᱮ ᱢᱮᱱᱟᱭᱟ ᱯᱟᱨᱜᱟᱱᱟ ᱵᱟᱵᱟ ᱢᱟᱹᱱ ᱵᱟᱯᱤ ᱥᱚᱨᱮᱱ ᱜᱚᱢᱠᱮ ᱛᱟᱹᱠᱤᱱ᱾ ᱟᱨ ᱜᱚᱢᱠᱮ, ᱮᱱᱠᱷᱟᱱ ᱡᱩᱫᱤ ᱦᱩᱰᱤᱧ ᱥᱟᱺᱦᱤᱡ ᱩᱯᱨᱩᱢ ᱵᱤᱱ ᱢᱮᱱ ᱠᱮᱭᱟ, ᱟᱹᱰᱤ ᱜᱮ ᱱᱟᱯᱟᱭ ᱵᱩᱡᱷᱟᱹᱜᱼᱟ᱾ ᱥᱟᱱᱟᱢ ᱠᱷᱚᱱ ᱢᱟᱲᱟᱝ ᱨᱮ ᱥᱟᱱᱛᱟᱞᱤ ᱱᱤᱭᱩᱡᱽ ᱵᱚᱭ ᱤᱭᱩᱴᱩᱵᱽ ᱪᱮᱱᱮᱞ ᱨᱮᱱ ᱥᱟᱱᱟᱢ ᱫᱚᱨᱥᱚᱠ ᱠᱚ ᱥᱮ ᱥᱟᱵᱥᱠᱨᱟᱭᱵᱟᱨ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱫᱚ ᱵᱟᱯᱤ ᱥᱚᱨᱮᱱ, ᱱᱚᱣᱟ ᱩᱛᱛᱚᱨ ᱵᱚᱝᱜᱚ ᱠᱷᱚᱱ᱾ ᱜᱚᱢᱠᱮ, ᱦᱚᱸᱜᱼᱚᱭ ᱡᱟᱦᱟᱸ ᱞᱮᱠᱟ ᱱᱤᱛ ᱧᱮᱞᱚᱜ ᱠᱟᱱᱟ, ᱡᱟᱦᱟᱸ ᱠᱚᱨᱢᱤ ᱠᱚ ᱢᱮᱱᱟᱜ ᱠᱚᱣᱟ, ᱱᱩᱠᱩ ᱮᱥᱴᱤ ᱡᱩᱲᱩ ᱠᱚ ᱦᱟᱛᱟᱣ ᱞᱟᱹᱜᱤᱫ ᱠᱚ ᱟᱱᱫᱳᱞᱚᱱ ᱮᱫᱟ᱾ ᱮᱱᱠᱷᱟᱱ ᱪᱮᱫᱟᱜ ᱮᱥᱴᱤ ᱡᱩᱲᱩ ᱠᱚ ᱦᱟᱛᱟᱣ ᱞᱟᱹᱜᱤᱫ ᱠᱚ ᱟᱱᱫᱳᱞᱚᱱ ᱮᱫᱟ? ᱯᱨᱚᱛᱷᱚᱢᱚᱛᱚ ᱡᱟᱦᱟᱸ ᱦᱩᱭᱩᱜ ᱠᱟᱱᱟ, ᱢᱩᱞ ᱢᱳᱴᱤᱵᱷ ᱫᱚ ᱡᱮᱴᱟ ᱧᱮᱞᱚᱜ ᱠᱟᱱᱟ, ᱡᱟᱦᱟᱸᱭ ᱜᱮᱵᱚᱱ ᱵᱟᱰᱟᱭᱟ ᱡᱮ ᱟᱵᱚ ᱫᱚ ᱮᱥᱴᱤ ᱠᱟᱱᱟ ᱵᱚᱱ, ᱮᱥᱴᱤ ᱢᱟᱱᱮ ᱥᱤᱰᱩᱞ ᱴᱨᱟᱭᱤᱵᱽ, ᱡᱟᱦᱟᱸ ᱥᱚᱝᱵᱤᱫᱷᱟᱱ ᱨᱮ ᱯᱨᱟᱵᱫᱷᱟᱱ ᱢᱮᱱᱟᱜᱼᱟ ᱡᱮ ᱟᱵᱚ ᱫᱚ ᱠᱟᱛᱷᱟᱭ ᱚᱨᱛᱷᱚᱱᱤᱛᱤᱠ ᱵᱷᱟᱵᱮ ᱵᱟ ᱥᱤᱠᱠᱷᱟᱜᱚᱛᱚ ᱵᱷᱟᱵᱮ ᱢᱤᱫᱴᱮᱡ ᱵᱚᱱ ᱛᱟᱭᱱᱚᱢ ᱧᱚᱜ ᱜᱮᱭᱟ᱾ ᱮᱴᱟᱜ ᱠᱟᱨᱚᱱ ᱛᱮ ᱮᱴᱟᱜ ᱠᱚᱫᱚ ᱵᱟᱵᱚᱱ ᱛᱟᱭᱱᱚᱢᱟ, ᱠᱤᱪᱷᱩ ᱠᱤᱪᱷᱩ ᱠᱟᱨᱚᱱ ᱵᱤᱥᱚᱭ ᱛᱮ᱾ ᱛᱚ ᱚᱱᱟ ᱠᱟᱨᱚᱱ ᱛᱮ ᱥᱚᱝᱵᱤᱫᱷᱟᱱ ᱨᱮ ᱠᱤᱪᱷᱩ ᱠᱤᱪᱷᱩ ᱥᱩᱡᱳᱜᱽ ᱥᱩᱵᱤᱫᱷᱟᱭ ᱮᱢ ᱟᱠᱟᱫ ᱵᱚᱱᱟ, ᱡᱮᱴᱟ ᱪᱟᱹᱠᱨᱤ ᱵᱟᱹᱠᱨᱤ ᱠᱷᱮᱛᱨᱮ ᱨᱮᱦᱚᱸ ᱥᱮ ᱡᱟᱦᱟᱸ ᱟᱵᱚᱣᱟᱜ ᱱᱤᱨᱵᱟᱪᱚᱱ ᱠᱷᱮᱛᱨᱮ ᱥᱮ ᱵᱤᱵᱷᱤᱱᱱᱚ ᱵᱤᱵᱷᱤᱱᱱᱚ ᱫᱚᱯᱛᱚᱨ ᱨᱮᱜᱮ ᱟᱵᱚᱣᱟᱜ ᱵᱷᱟᱵᱮ ᱟᱞᱟᱫᱟ ᱵᱷᱟᱵᱮ ᱯᱷᱟᱱᱰ ᱮᱞᱚᱴᱢᱮᱱᱴ᱾ ᱛᱚ ᱚᱱᱟ ᱫᱚ ᱦᱩᱭᱩᱜ ᱠᱟᱱᱟ ᱛᱟᱭᱱᱚᱢ ᱠᱷᱚᱱ ᱪᱮᱛᱟᱱ ᱞᱟᱦᱟ ᱠᱚ ᱞᱟᱹᱜᱤᱫ᱾ ᱛᱚ ᱱᱚᱣᱟ ᱫᱚ ᱟᱭᱢᱟ ᱦᱚᱲ ᱜᱮ ᱱᱚᱣᱟ ᱨᱮᱭᱟᱜ ᱥᱩᱡᱳᱜᱽ ᱦᱟᱛᱟᱣ ᱠᱚ ᱪᱮᱥᱴᱟᱭᱟ, ᱱᱚᱣᱟ ᱜᱮ ᱥᱟᱵᱷᱟᱵᱤᱠ ᱠᱟᱱᱟ᱾ ᱛᱚ ᱚᱱᱟ ᱛᱮᱜᱮ ᱠᱚ ᱟᱱᱫᱳᱞᱚᱱ ᱠᱟᱱ ᱛᱟᱵᱚᱱᱟ᱾ ᱦᱮᱸ, ᱦᱮᱸ, ᱦᱮᱸ᱾ ᱚᱱᱟ ᱥᱟᱶᱛᱮ ᱡᱟᱦᱟᱸ ᱞᱮᱠᱟ ᱧᱮᱞᱚᱜ ᱠᱟᱱᱟ ᱱᱤᱛ, ᱮᱥᱴᱤ ᱡᱩᱲᱩ ᱠᱚ ᱦᱟᱛᱟᱣ ᱮᱫᱟ, ᱡᱩᱫᱤ ᱮᱱᱠᱷᱟᱱ ᱮᱥᱴᱤ ᱡᱩᱲᱩ ᱠᱚ ᱧᱟᱢᱟᱠᱚ, ᱮᱱᱠᱷᱟᱱ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱛᱟᱞᱟᱨᱮ ᱪᱮᱫ ᱟᱱᱟᱴ ᱥᱤᱨᱡᱟᱹᱣ ᱫᱟᱲᱮᱭᱟᱜᱼᱟ ᱥᱮ ᱪᱮᱫ ᱪᱮᱫ ᱟᱱᱟᱴ ᱠᱚ ᱦᱮᱡ ᱫᱟᱲᱮᱭᱟᱜᱼᱟ? ᱱᱚᱣᱟ ᱫᱚ ᱚᱱᱮ ᱠᱚ ᱢᱮᱱᱟ, ᱦᱚᱭᱛᱚ ᱢᱚᱪᱟ ᱛᱮ ᱦᱟᱸᱜ ᱵᱚᱱ ᱞᱟᱹᱭᱟ ᱡᱮ ᱠᱤᱪᱷᱩ ᱠᱤᱪᱷᱩ ᱟᱱᱟᱴ ᱥᱨᱤᱥᱴᱤᱜᱼᱟ ᱥᱮ ᱵᱮᱱᱟᱣᱟ᱾ ᱛᱚ ᱚᱱᱟ ᱫᱚ ᱢᱚᱪᱟ ᱛᱮ ᱛᱤᱱᱟᱹᱜ ᱜᱟᱱ ᱞᱟᱹᱭᱚᱜᱼᱟ, ᱵᱟᱥᱛᱚᱵ ᱨᱮᱫᱚ ᱚᱱᱟ ᱠᱷᱚᱡ ᱦᱚᱸ ᱟᱹᱰᱤ ᱜᱟᱱ ᱜᱮ ᱰᱷᱮᱨᱚᱜᱼᱟ᱾ ᱛᱚ ᱯᱨᱚᱛᱷᱚᱢᱚᱛᱚ ᱵᱚᱱ ᱧᱮᱞ ᱞᱮᱠᱷᱟᱡ ᱡᱮ ᱟᱵᱚ ᱱᱚᱰᱮ ᱯᱚᱥᱪᱤᱢ ᱵᱚᱝᱜᱚ ᱨᱮ 40ᱴᱤ ᱥᱟᱵᱠᱟᱥᱴ ᱢᱮᱱᱟᱜ ᱵᱚᱱᱟ, ᱡᱟᱦᱟᱸᱭ ᱫᱚ ᱴᱨᱟᱭᱵᱮᱞ ᱟᱣᱛᱟ ᱨᱮᱵᱚᱱ ᱯᱟᱲᱟᱜ ᱠᱟᱱᱟ᱾ ᱮᱵᱚᱝ ᱢᱤᱫᱴᱮᱡ ᱡᱚᱱᱚᱥᱚᱝᱠᱷᱟ, ᱡᱟᱦᱟᱸ ᱡᱚᱱᱚᱥᱚᱝᱠᱷᱟ ᱜᱚᱱᱚᱱᱟ ᱠᱟᱛᱮ ᱱᱚᱣᱟ ᱫᱚᱠᱚ ᱴᱷᱤᱠ ᱠᱟᱜ ᱛᱟᱵᱚᱱᱟ᱾ ᱛᱚ ᱮᱱᱠᱟᱛᱮ ᱟᱵᱚ ᱡᱩᱫᱤ ᱵᱚᱱ ᱧᱮᱞ ᱞᱮᱠᱷᱟᱡ, ᱱᱤᱛ ᱦᱚᱸ ᱟᱵᱚ ᱥᱟᱱᱛᱟᱲ ᱠᱤᱪᱷᱩ ᱠᱤᱪᱷᱩ ᱮᱞᱟᱠᱟ, ᱠᱤᱪᱷᱩ ᱫᱚ ᱵᱟᱝ, ᱵᱮᱥᱤᱨ ᱵᱷᱟᱜᱽ ᱮᱞᱟᱠᱟ ᱥᱮ ᱳᱨᱟᱣ ᱢᱩᱱᱰᱟ, ᱟᱵᱚ ᱱᱚᱰᱮ ᱡᱟᱦᱟᱸ ᱵᱚᱱ ᱧᱮᱞᱟ, 40ᱴᱤ ᱥᱟᱵᱠᱟᱥᱴ ᱵᱷᱤᱛᱨᱤ ᱨᱮ 51% ᱢᱮᱱᱟᱜ ᱵᱚᱱᱟ ᱟᱵᱚ ᱥᱟᱱᱛᱟᱲ, ᱱᱚᱣᱟ ᱮᱥᱴᱤ ᱟᱣᱛᱟ ᱨᱮᱵᱚᱱ ᱯᱟᱲᱟᱜ ᱠᱟᱱᱟ᱾ ᱛᱟᱨᱯᱚᱨᱮ ᱢᱮᱱᱟᱜ ᱠᱚᱣᱟ ᱳᱨᱟᱣ ᱮᱵᱚᱝ ᱢᱩᱱᱰᱟ, 17%᱾ ᱢᱟᱱᱮ ᱱᱩᱠᱤᱱ ᱵᱟᱱᱟᱨ ᱛᱮᱜᱮ ᱯᱨᱟᱭ 70% ᱠᱟᱪᱷᱟ ᱠᱟᱪᱷᱤ᱾ ᱛᱟᱨ ᱢᱟᱱᱮ 40ᱴᱤ ᱥᱟᱵᱠᱟᱥᱴ ᱢᱮᱱᱟᱜ ᱠᱚ ᱨᱮᱦᱚᱸ, ᱡᱚᱛᱚ ᱠᱷᱚᱡ ᱡᱟᱹᱥᱛᱤ ᱫᱚ ᱮᱯᱷᱮᱠᱴ ᱫᱚ ᱟᱵᱚ ᱜᱮ, ᱟᱨ ᱡᱚᱛᱚ ᱠᱷᱚᱡ ᱛᱟᱭᱱᱚᱢ ᱫᱚ ᱟᱵᱚ ᱜᱮ᱾ ᱛᱚ ᱱᱚᱣᱟ ᱡᱩᱫᱤ ᱦᱩᱭ ᱞᱮᱱ ᱠᱷᱟᱡ, ᱱᱚᱜᱼᱚᱭ ᱱᱤᱭᱟᱹ ᱢᱩᱦᱩᱨᱛᱚ ᱨᱮᱦᱚᱸ ᱟᱵᱚ ᱠᱚᱢᱯᱤᱴᱤᱥᱚᱱ ᱨᱮ ᱵᱟᱵᱚᱱ ᱞᱟᱦᱟ ᱫᱟᱲᱮᱭᱟᱜ ᱠᱟᱱᱟ, ᱥᱮ ᱪᱟᱹᱠᱨᱤ ᱵᱟᱹᱠᱨᱤ ᱵᱚᱱ ᱢᱮᱱ, ᱥᱮ ᱮᱴᱟᱜ ᱮᱴᱟᱜ ᱵᱤᱥᱚᱭ ᱨᱮᱦᱚᱸ, ᱱᱚᱜᱼᱚᱭ ᱡᱚᱢᱤ ᱡᱟᱭᱜᱟ ᱵᱚᱱ ᱮᱲᱮ ᱦᱚᱪᱚᱜ ᱠᱟᱱᱟ᱾ ᱚᱱᱟ ᱠᱷᱮᱛᱨᱮ ᱡᱟᱦᱟᱸᱭ ᱱᱩᱠᱩ ᱟᱨᱦᱚᱸ ᱮᱱᱠᱟ ᱛᱮᱠᱚ ᱞᱟᱦᱟ ᱜᱮᱭᱟ, ᱛᱚ ᱮᱱᱠᱟ ᱛᱮᱢᱟ ᱟᱨᱦᱚᱸ ᱛᱟᱭᱱᱚᱢ ᱠᱚᱱᱰᱤᱥᱚᱱ᱾ ᱛᱟᱨ ᱩᱯᱚᱨᱮ ᱡᱩᱫᱤ ᱟᱨᱦᱚᱸ ᱡᱟᱦᱟᱸᱭ ᱟᱢ ᱠᱷᱚᱡ ᱵᱮᱥ ᱠᱚᱢᱯᱤᱴᱤᱴᱟᱨ, ᱚᱠᱚᱭ ᱫᱚ ᱡᱮᱱᱟᱨᱮᱞ ᱵᱷᱟᱵᱮ ᱩᱱᱤ ᱞᱟᱹᱲᱦᱟᱹᱭ ᱨᱮᱭᱟᱜ ᱠᱳᱣᱟᱞᱤᱴᱤ, ᱮᱵᱤᱞᱤᱴᱤ ᱢᱮᱱᱟᱜ ᱛᱟᱭ, ᱥᱮ ᱚᱱᱟ ᱨᱮᱭᱟᱜ ᱯᱚᱨᱤᱵᱮᱥ ᱮ ᱧᱟᱢ ᱟᱠᱟᱫᱟᱭ, ᱥᱮ ᱚᱱᱟ ᱨᱮᱱ ᱠᱟᱱᱟᱭ, ᱩᱱᱤ ᱡᱩᱫᱤ ᱱᱚᱣᱟ ᱨᱮ ᱦᱮᱡ ᱞᱮᱱᱠᱷᱟᱡ ᱫᱚ ᱟᱵᱚᱣᱟᱜ ᱫᱚ ᱥᱟᱢᱟᱡᱤᱠᱟᱞᱤ, ᱤᱠᱳᱱᱚᱢᱤᱠᱟᱞᱤ, ᱚᱨᱛᱷᱚᱱᱤᱛᱤ ᱮᱵᱚᱝ ᱥᱤᱠᱠᱷᱟ ᱠᱷᱮᱛᱨᱮ ᱪᱟᱨ ᱫᱤᱠᱮ ᱥᱚᱵ ᱫᱤᱠ ᱫᱤᱭᱮ ᱯᱨᱚᱵᱷᱟᱵ ᱯᱟᱲᱟᱜᱼᱟ, ᱟᱹᱰᱤ ᱯᱨᱚᱵᱷᱟᱵ ᱯᱟᱲᱟᱜᱼᱟ᱾ ᱚᱱᱟ ᱫᱚ ᱥᱩᱫᱷᱩ ᱢᱚᱪᱟ ᱛᱮᱫᱚ ᱵᱟᱝ ᱞᱟᱹᱭ ᱜᱟᱱᱚᱜᱼᱟ, ᱚᱱᱟ ᱫᱚ ᱦᱟᱸᱜ ᱵᱷᱚᱵᱤᱥᱥᱚᱛ ᱜᱮ ᱟᱹᱰᱤ ᱵᱤᱫᱷᱚᱝᱥᱤ ᱟᱠᱟᱨ ᱨᱩᱯᱮ ᱧᱟᱢᱟ᱾ ᱜᱚᱢᱠᱮ, ᱚᱱᱟ ᱥᱟᱶᱛᱮ ᱡᱟᱦᱟᱸ ᱞᱮᱠᱟ ᱧᱮᱞ ᱟᱠᱟᱱᱟ, ᱱᱩᱠᱩ ᱠᱚᱨᱢᱤ ᱠᱚ, ᱚᱱᱟ ᱥᱟᱶᱛᱮ ᱥᱟᱱᱛᱟᱲ ᱠᱚ ᱥᱩᱨ ᱥᱩᱯᱩᱨ ᱜᱮᱠᱚ ᱧᱮᱞᱚᱜ ᱜᱮᱭᱟ ᱥᱮ ᱥᱩᱨ ᱥᱩᱯᱩᱨ ᱜᱮᱠᱚ ᱛᱟᱦᱮᱱ ᱜᱮᱭᱟ᱾ ᱡᱮᱢᱚᱱ ᱫᱚ ᱡᱟᱦᱟᱸ ᱠᱚᱨᱮ ᱜᱮ ᱥᱟᱱᱛᱟᱲ ᱢᱮᱱᱟᱜ ᱠᱚᱣᱟ, ᱚᱱᱟ ᱠᱚᱨᱮ ᱜᱮ ᱠᱚᱨᱢᱤ ᱠᱚᱠᱚ ᱛᱟᱦᱮᱱ ᱜᱮᱭᱟ, ᱡᱮᱢᱚᱱ ᱫᱚ ᱳᱭᱮᱥᱴ ᱵᱮᱝᱜᱚᱞ, ᱳᱰᱤᱥᱟ, ᱡᱷᱟᱲᱠᱷᱚᱸᱰ᱾ ᱮᱱᱠᱷᱟᱱ ᱡᱟᱦᱟᱸ ᱞᱮᱠᱟ ᱧᱮᱞ ᱟᱠᱟᱱᱟ ᱡᱮ ᱥᱟᱱᱛᱟᱲ ᱠᱚ ᱦᱟᱥᱟ ᱡᱟᱭᱜᱟ ᱠᱚ ᱦᱚᱭᱛᱳ ᱠᱚ ᱮᱲᱮᱪᱚᱜ ᱠᱟᱱ ᱜᱮᱭᱟ᱾ ᱮᱱᱠᱷᱟᱱ ᱡᱩᱫᱤ ᱱᱩᱠᱩ ᱮᱥᱴᱤ ᱠᱚ ᱧᱟᱢᱟ, ᱮᱱᱠᱷᱟᱱ ᱛᱟᱭᱚᱢ ᱫᱟᱨᱟᱢ ᱛᱤᱱᱟᱹᱜ ᱜᱟᱱ ᱦᱟᱥᱟ ᱡᱟᱭᱜᱟ ᱠᱚ ᱮᱲᱮᱪᱚᱜᱼᱟ ᱢᱮᱱᱛᱮ ᱵᱤᱱ ᱢᱚᱱᱮᱭᱮᱫᱟ, ᱥᱮ ᱮᱲᱮᱪᱚᱜᱼᱟ ᱠᱚ ᱥᱮ ᱵᱟᱝ ᱜᱮ? ᱮᱲᱮ ᱚᱪᱚᱜ ᱢᱟ ᱯᱷᱟᱥᱴ ᱢᱟ ᱱᱤᱛ ᱜᱮ, ᱱᱤᱛ ᱦᱚᱸᱵᱚᱱ ᱮᱲᱮ ᱚᱪᱚᱜ ᱠᱟᱱ᱾ ᱱᱤᱛᱚᱜ ᱡᱩᱫᱤ ᱟᱵᱚᱣᱟᱜ ᱡᱟᱭᱜᱟ ᱡᱚᱢᱤ ᱨᱮᱭᱟᱜ ᱯᱚᱨᱤᱢᱟᱱ ᱵᱚᱱ ᱧᱮᱞ ᱞᱮᱠᱷᱟᱱ, ᱡᱟᱹᱥᱛᱤ ᱫᱚ ᱵᱤᱫᱟᱹᱞ ᱫᱚ ᱵᱟᱵᱚᱱ ᱪᱟᱞᱟᱜᱼᱟ᱾ ᱟᱵᱚᱣᱟᱜ ᱵᱟᱯ ᱛᱷᱮᱠᱮ ᱫᱟᱫᱩ ᱵᱤᱫᱟᱹᱞ ᱨᱮᱵᱚᱱ ᱪᱟᱞᱟᱣ ᱞᱮᱱᱠᱷᱟᱱ, ᱟᱵᱚᱣᱟᱜ ᱱᱤᱛᱚᱜ ᱡᱚᱢᱤ ᱨᱮᱭᱟᱜ ᱯᱚᱨᱤᱢᱟᱱ ᱚᱱᱮ ᱠᱚ ᱢᱮᱱᱟ 5% ᱠᱚᱢ ᱟᱠᱟᱱᱟ᱾ ᱡᱩᱫᱤ ᱤᱧ ᱫᱟᱫᱩ ᱵᱤᱫᱟᱹᱞ ᱨᱮ 50 ᱵᱤᱜᱷᱟᱹ ᱡᱚᱢᱤ ᱛᱟᱦᱮᱸ ᱞᱮᱱᱠᱷᱟᱱ, ᱥᱟᱵᱷᱟᱵᱤᱠ ᱵᱷᱟᱵᱮ ᱦᱟᱹᱴᱤᱧᱚᱜ ᱜᱮᱭᱟ᱾ ᱩᱱᱤ ᱨᱮᱱ ᱯᱮ ᱵᱚᱭᱦᱟ ᱠᱟᱱᱟ ᱠᱚ, ᱯᱮ ᱵᱚᱭᱦᱟ ᱞᱮᱱᱠᱷᱟᱱ ᱠᱚ ᱯᱨᱟᱭ 16-17 ᱵᱤᱜᱷᱟᱹ ᱠᱟᱛᱮ ᱯᱟᱲᱟᱣᱟ᱾ ᱠᱤᱱᱛᱩ ᱦᱤᱥᱟᱹᱵ ᱨᱮᱯᱮ ᱧᱮᱞᱟ, ᱱᱤᱛᱚᱜ ᱡᱚᱛᱚ ᱦᱚᱲᱟᱜ ᱡᱚᱢᱤ ᱯᱟᱥᱮᱡ 3 ᱵᱤᱜᱷᱟᱹ 4 ᱵᱤᱜᱷᱟᱹ ᱦᱚᱸ ᱢᱮᱱᱟᱜᱼᱟ ᱥᱮ ᱵᱟᱹᱱᱩᱜᱼᱟ᱾ ᱛᱚ ᱱᱚᱣᱟ ᱫᱚ ᱦᱟᱸᱜ ᱟᱡᱚᱵ ᱠᱤᱥᱥᱟᱹ ᱠᱟᱱᱟ, ᱢᱟᱱᱮ ᱚᱝᱠᱚ ᱥᱟᱛᱮ ᱦᱚᱸ ᱵᱟᱝ ᱢᱤᱞᱟᱹᱜᱼᱟ, ᱵᱟᱥᱛᱚᱵ ᱨᱮᱦᱚᱸ ᱵᱟᱝ ᱢᱤᱞᱟᱹᱜ ᱠᱟᱱᱟ᱾ ᱛᱚ ᱱᱚᱣᱟ ᱵᱟᱝ ᱢᱤᱞᱟᱹᱣ ᱨᱮᱭᱟᱜ ᱫᱚ ᱟᱭᱢᱟ ᱠᱟᱨᱚᱱ ᱢᱮᱱᱟᱜᱼᱟ᱾ ᱟᱵᱚᱣᱟᱜ ᱡᱟᱦᱟᱸ ᱡᱩᱢᱤ ᱥᱚᱝᱠᱨᱟᱱᱛᱚ ᱚᱱᱟ ᱞᱮᱱᱰ ᱨᱤᱯᱷᱚᱨᱢᱥ ᱮᱠᱴ ᱥᱮ ᱟᱭᱤᱱ ᱢᱟ ᱵᱟᱵᱚᱱ ᱵᱟᱲᱟᱭ ᱜᱮ, ᱥᱮ ᱱᱚᱣᱟ ᱤᱠᱳᱱᱚᱢᱤᱠᱮᱞ ᱦᱚᱸ ᱟᱵᱚᱣᱟᱜ ᱫᱷᱟᱨᱚᱱᱟ ᱵᱟᱹᱱᱩᱜᱼᱟ ᱡᱮ ᱡᱩᱢᱤ ᱪᱮᱫ ᱞᱮᱠᱟᱛᱮ ᱵᱮᱵᱚᱦᱟᱨ ᱦᱩᱭᱩᱜᱼᱟ᱾ ᱟᱨ ᱚᱱᱟ ᱛᱮᱜᱮ ᱟᱵᱚ ᱫᱚ ᱱᱚᱣᱟ ᱫᱚᱵᱚᱱ ᱟᱫ ᱤᱫᱤ ᱦᱚᱪᱚᱭᱮᱫᱟ᱾ ᱟᱫᱚ ᱱᱚᱣᱟ ᱡᱩᱫᱤ ᱵᱟᱥᱛᱚᱵ ᱛᱮ ᱡᱩᱫᱤ ᱱᱩᱠᱩ ᱠᱚ ᱦᱩᱭ ᱞᱮᱱᱠᱷᱟᱡ, ᱟᱵᱚ ᱡᱮᱴᱟ ᱵᱚᱱ ᱧᱮᱞ ᱟᱠᱟᱫᱼᱟ, ᱡᱟᱦᱟᱸ ᱪᱷᱳᱴᱳ ᱱᱟᱜᱽᱯᱩᱨ ᱥᱮ ᱯᱩᱨᱩᱞᱤᱭᱟ, ᱡᱷᱟᱲᱜᱨᱟᱢ, ᱵᱟᱸᱠᱩᱲᱟ, ᱱᱤᱛ ᱦᱚᱸ ᱩᱱᱠᱩ ᱠᱩᱲᱢᱤ ᱡᱟᱦᱟᱸ ᱟᱱᱫᱳᱞᱚᱱ ᱠᱚ ᱧᱮᱞ ᱞᱮᱫ ᱛᱟᱠᱚᱣᱟ, ᱚᱸᱰᱮ ᱥᱚᱨᱟᱥᱚᱨᱤ ᱠᱚ ᱢᱮᱱᱫᱟ, ᱮᱠᱫᱚᱢ ᱳᱯᱮᱱᱞᱤ ᱠᱚ ᱢᱮᱱᱫᱟ, ᱟᱯᱮᱭᱟᱜ ᱡᱩᱢᱤ ᱢᱟ ᱮᱱᱠᱟ ᱛᱮᱜᱮ ᱞᱮ ᱫᱚᱠᱷᱚᱞ ᱟᱠᱟᱫ, ᱡᱩᱫᱤ ᱞᱮ ᱮᱥᱴᱤᱜ ᱠᱷᱟᱡ, ᱚᱱᱟ ᱡᱟ ᱡᱟ ᱢᱮᱱᱟᱜ ᱛᱟᱯᱮ ᱚᱱᱟ ᱠᱷᱚᱡ ᱦᱚᱸ ᱩᱡᱟᱹᱲ ᱠᱟᱛᱮ ᱟᱯᱮ ᱫᱚ ᱱᱚᱰᱮ ᱠᱷᱚᱡ ᱞᱮ ᱞᱟᱜᱟᱣ ᱦᱚᱪᱚ ᱯᱮᱭᱟ᱾ ᱮᱠᱟᱞ, ᱮᱠᱟᱞ, ᱮᱠᱟᱞ᱾ ᱮᱱᱠᱷᱟᱱ ᱱᱚᱰᱮ ᱫᱚ ᱥᱟᱯᱷᱟ ᱥᱟᱹᱯᱷᱤ ᱵᱩᱡᱷᱟᱹᱜ ᱠᱟᱱᱟ ᱡᱮ ᱡᱩᱫᱤ ᱱᱩᱠᱩ ᱮᱥᱴᱤ ᱡᱩᱲᱩ ᱠᱚ ᱧᱟᱢᱟ ᱥᱮ ᱮᱥᱴᱤ ᱨᱮᱠᱚ ᱥᱮᱞᱮᱫᱚᱜᱼᱟ, ᱮᱱᱠᱷᱟᱱ ᱟᱵᱚᱣᱟᱜ ᱦᱟᱥᱟ ᱡᱟᱭᱜᱟ ᱪᱮᱛᱟᱱ ᱨᱮᱦᱚᱸ ᱟᱭᱢᱟ ᱜᱮ ᱟᱱᱟᱴ ᱧᱮᱞᱚᱜᱼᱟ ᱢᱮᱱᱛᱮ᱾ ᱮᱱᱠᱷᱟᱱ ᱱᱩᱠᱩ ᱡᱟᱦᱟᱸ ᱠᱚᱨᱢᱤ ᱠᱚᱠᱚ ᱦᱮᱡ ᱟᱠᱟᱱᱟ, ᱱᱩᱠᱩᱣᱟᱜ ᱤᱛᱤᱦᱟᱥ ᱥᱮ ᱱᱩᱠᱩᱣᱟᱜ ᱱᱟᱜᱟᱢ ᱫᱚ ᱪᱮᱫ ᱠᱟᱱᱟ? ᱱᱟᱜᱟᱢ ᱫᱚ ᱦᱟᱸᱜ ᱪᱮᱫᱟᱜ ᱥᱮ ᱟᱞᱮ ᱱᱚᱣᱟ ᱩᱛᱛᱚᱨ ᱵᱚᱝᱜᱚ ᱯᱟᱨᱴ ᱨᱮᱫᱚ ᱠᱩᱲᱢᱤᱭᱟᱜ ᱥᱚᱝᱠᱷᱟ ᱫᱚ ᱮᱠᱫᱚᱢ ᱜᱮ ᱵᱟᱝ ᱜᱮ ᱵᱟᱹᱱᱩᱜ ᱞᱮᱠᱟ ᱜᱮ᱾ ᱛᱚ ᱱᱩᱠᱩᱣᱟᱜ ᱦᱚᱸ ᱡᱮᱴᱟ ᱧᱮᱞ ᱠᱮᱫᱟ, ᱡᱩᱫᱤ ᱠᱤᱪᱷᱩᱴᱟ ᱤᱧ ᱦᱚᱸ ᱠᱚᱭᱮᱠ ᱫᱤᱱ ᱠᱷᱚᱱ ᱥᱴᱟᱰᱤᱭᱮᱫᱟ, ᱡᱮᱦᱮᱛᱩ ᱩᱱᱠᱩ ᱠᱚ ᱟᱱᱫᱳᱞᱚᱱ ᱠᱟᱱᱟ, ᱛᱚ ᱩᱱᱠᱩ ᱦᱚᱸ ᱚᱱᱠᱟ ᱫᱚ ᱟᱹᱰᱤ ᱥᱟᱺᱜᱤᱧ ᱨᱮᱭᱟᱜ ᱫᱚ ᱵᱟᱹᱧ ᱧᱮᱞ ᱟᱠᱟᱫᱟ᱾ ᱠᱤᱱᱛᱩ ᱱᱚᱰᱮ ᱡᱩᱫᱤ 1872 ᱨᱮᱭᱟᱜ ᱡᱟᱦᱟᱸ ᱟᱵᱚ, 1871-72 ᱡᱟᱦᱟᱸ ᱤᱝᱨᱮᱡᱽ ᱥᱚᱨᱠᱟᱨᱮ ᱜᱚᱱᱚᱱᱟ ᱞᱮᱫᱟ, ᱩᱱ ᱠᱷᱚᱡ ᱫᱚ ᱦᱟᱸᱜ ᱩᱱᱠᱩᱣᱟᱜ ᱠᱤᱪᱷᱩᱴᱟ ᱱᱚᱰᱮ ᱥᱚᱝᱠᱷᱟ ᱧᱮᱞ ᱧᱟᱢᱚᱜ ᱠᱟᱱᱟ, ᱥᱮ ᱩᱱᱠᱩ ᱦᱚᱸ ᱱᱟᱥᱮᱭᱟᱜ ᱱᱚᱣᱟ ᱤᱛᱤᱦᱟᱥ ᱨᱮᱭᱟᱜ ᱯᱟᱨᱴ ᱨᱮᱠᱚ ᱧᱮᱞ ᱧᱟᱢᱚᱜ ᱠᱟᱱᱟ, ᱥᱮ ᱵᱤᱵᱷᱤᱱᱱᱚ ᱵᱤᱫᱽᱨᱳᱦᱚ ᱠᱚ ᱩᱱᱠᱩᱣᱟᱜ ᱦᱚᱸ ᱦᱩᱭ ᱞᱮᱱ ᱜᱮᱭᱟ, ᱱᱚᱣᱟ ᱫᱚ ᱚᱥᱤᱠᱟᱨ ᱨᱮᱭᱟᱜ ᱫᱚ ᱵᱟᱝ ᱠᱟᱱᱟ᱾ ᱛᱚ ᱱᱩᱠᱩ ᱦᱚᱸ ᱩᱱ ᱥᱚᱢᱚᱭ ᱫᱚ ᱢᱟᱱᱮ ᱠᱤᱪᱷᱩᱴᱟ ᱟᱠᱚ ᱦᱚᱸ ᱱᱚᱣᱟ ᱠᱚᱱᱯᱷᱤᱭᱩᱡᱽ ᱨᱮ ᱢᱮᱱᱟᱜ ᱠᱚᱣᱟ ᱡᱮ ᱟᱠᱚ ᱪᱤᱞᱤ ᱠᱟᱱᱟ ᱠᱚ ᱢᱮᱱᱛᱮ᱾ ᱟᱵᱚ ᱵᱚᱱ ᱵᱟᱰᱟᱭᱟ ᱡᱮ ᱥᱮᱫᱟᱭ ᱠᱷᱚᱡ ᱡᱟᱦᱟᱸᱭ ᱟᱵᱚ ᱵᱚᱱᱚ ᱡᱚᱝᱜᱚᱞ ᱨᱮᱵᱚᱱ ᱛᱟᱦᱮᱸ ᱠᱟᱱᱟ, ᱵᱳᱭᱫᱮᱥᱤᱠ ᱡᱟᱦᱟᱸ ᱱᱚᱰᱮ ᱟᱠᱨᱚᱢᱚᱱ ᱞᱮᱫᱟ ᱠᱚ, ᱚᱠᱚᱭ ᱠᱚᱫᱚ ᱥᱟᱨᱮᱱᱰᱟᱨ ᱞᱮᱫᱟ, ᱩᱱᱠᱩ ᱫᱚ ᱡᱮᱱᱟᱨᱮᱞ ᱟᱣᱛᱟ, ᱩᱱᱠᱩ ᱨᱮᱠᱚ ᱯᱟᱲᱟᱣ ᱮᱱᱟ᱾ ᱟᱨ ᱠᱤᱪᱷᱩ ᱠᱤᱪᱷᱩ ᱡᱟᱦᱟᱸ ᱥᱮᱢᱤ ᱥᱟᱨᱮᱱᱰᱟᱨ ᱜᱨᱩᱯ ᱵᱚᱱ ᱢᱮᱛᱟᱣ ᱠᱚᱣᱟ, ᱡᱟᱦᱟᱸᱭ ᱫᱚ ᱱᱤᱛᱚᱜ ᱮᱥᱥᱤ ᱜᱨᱩᱯ ᱨᱮ ᱢᱮᱱᱟᱜ ᱠᱚᱣᱟ ᱥᱮ ᱳᱵᱤᱥᱤ ᱜᱨᱩᱯ ᱨᱮ ᱢᱮᱱᱟᱜ ᱠᱚᱣᱟ, ᱟᱨ ᱟᱵᱚ ᱫᱚᱵᱚᱱ ᱦᱩᱭᱩᱜ ᱠᱟᱱᱟ ᱱᱚᱱ ᱥᱟᱨᱮᱱᱰᱟᱨ ᱜᱨᱩᱯ, ᱡᱮ ᱟᱵᱚ ᱫᱚ, ᱟᱵᱚ ᱮᱥᱴᱤ ᱮᱛᱮᱫ ᱠᱷᱟᱹᱴᱤ ᱥᱟᱱᱛᱟᱞ ᱥᱮ ᱠᱷᱟᱹᱴᱤ ᱟᱹᱫᱤᱵᱟᱹᱥᱤ ᱚᱠᱚᱭ ᱠᱟᱱᱟ ᱵᱚᱱ, ᱟᱵᱚ ᱫᱚ ᱚᱠᱚᱭ ᱥᱟᱛᱮ ᱦᱚᱸ ᱯᱚᱨᱟᱫᱷᱤᱱᱚᱛᱟ ᱵᱟᱵᱚᱱ ᱥᱤᱠᱟᱨ ᱟᱠᱟᱫᱟ, ᱜᱟᱡᱟᱲ ᱛᱮᱵᱚᱱ ᱪᱟᱞᱟᱣ ᱞᱮᱱᱟ᱾ ᱚᱱᱟ ᱛᱮᱜᱮ ᱟᱵᱚᱣᱟᱜ ᱡᱟᱦᱟᱸ ᱠᱨᱤᱥᱴᱤ, ᱠᱟᱞᱪᱟᱨ, ᱡᱟᱦᱮᱨ ᱛᱷᱟᱱ, ᱢᱟᱹᱡᱷᱤ ᱛᱷᱟᱱ, ᱡᱚᱛᱚ ᱠᱤᱪᱷᱩ ᱜᱮ ᱟᱹᱰᱤ ᱱᱟᱯᱟᱭ ᱛᱮᱵᱚᱱ ᱥᱟᱵ ᱫᱚᱦᱚ ᱫᱟᱲᱮ ᱠᱟᱣᱫᱟ᱾ ᱚᱱᱟᱛᱮ ᱟᱵᱚ ᱫᱚ ᱮᱠᱫᱚᱢ ᱱᱚᱱ ᱥᱟᱨᱮᱱᱰᱟᱨ ᱜᱨᱩᱯ ᱠᱟᱱᱟ ᱵᱚᱱ, ᱮᱠᱫᱚᱢ ᱯᱤᱭᱳᱨᱞᱤ ᱟᱵᱚᱣᱟᱜ ᱱᱤᱛ ᱦᱚᱸ ᱢᱮᱱᱟᱜ ᱛᱟᱵᱚᱱ ᱜᱮᱭᱟ᱾ ᱟᱨ ᱩᱱᱠᱩ ᱫᱚ ᱡᱟᱦᱟᱸ ᱧᱮᱞᱚᱜ ᱠᱟᱱᱟ, ᱩᱱᱠᱩ ᱫᱚ ᱯᱨᱟᱭ ᱥᱟᱨᱮᱱᱰᱟᱨ ᱜᱨᱩᱯ ᱠᱟᱱᱟ ᱠᱚ, ᱢᱟᱱᱮ ᱚᱠᱟ ᱥᱚᱢᱚᱭ ᱫᱚ ᱦᱟᱹᱱᱤ ᱥᱟᱛᱮ ᱠᱚ ᱮᱴᱟᱪ ᱧᱚᱜᱚᱜ ᱠᱟᱱᱟ᱾ ᱡᱮᱢᱚᱱ ᱵᱚᱱ ᱧᱮᱞᱟ ᱦᱟᱸᱜ, 1913 ᱠᱷᱚᱱ 1931 ᱢᱚᱫᱽᱫᱷᱮ ᱨᱮᱫᱚ ᱩᱱᱠᱩ ᱦᱟᱸᱜ ᱢᱤᱫᱴᱮᱡ ST census ᱢᱤᱫᱴᱮᱡ ᱞᱤᱥᱴ ᱨᱮ ᱦᱟᱸᱜ ᱚᱱᱠᱟ ᱧᱮᱞᱚᱜ ᱠᱟᱱᱟ᱾ ᱠᱤᱱᱛᱩ 1931-32 ᱠᱷᱚᱱ ᱟᱱᱫᱳᱞᱚᱱ ᱠᱚ ᱮᱦᱚᱵ ᱠᱮᱫᱟ, ᱟᱞᱮ ᱫᱚ ᱠᱷᱚᱛᱨᱤᱭᱚ ᱠᱟᱱᱟᱞᱮ, ᱟᱞᱮ ᱫᱚ ST ᱫᱚᱞᱮ ᱵᱟᱝ ᱠᱟᱱᱟᱞᱮ, ᱟᱞᱮ ᱫᱚ ᱢᱟᱨᱟᱝ ᱡᱟᱹᱛᱤ ᱠᱟᱱᱟᱞᱮ᱾ ᱱᱚᱣᱟ ᱟᱹᱫᱤᱵᱟᱹᱥᱤ ᱢᱮᱱᱛᱮ ᱟᱹᱰᱤ ᱢᱟᱨᱟᱝ ᱩᱱᱠᱩᱣᱟᱜ ᱫᱚ ᱞᱟᱡᱟᱣ ᱞᱮᱠᱟ ᱮᱦᱚᱵ ᱠᱮᱫᱟ᱾ ᱠᱤᱱᱛᱩ ᱡᱚᱠᱷᱚᱱ ᱥᱟᱫᱷᱤᱱᱚᱛᱟ ᱯᱚᱨ 1950 ᱨᱮ ᱱᱚᱰᱮ ᱟᱵᱚᱣᱟᱜ ᱱᱟᱣᱟ ᱢᱤᱫᱴᱮᱡ ᱥᱤᱰᱩᱞ ᱴᱨᱟᱭᱤᱵ ᱮᱠᱴ ᱡᱟᱦᱟᱸ ᱵᱮᱱᱟᱜ ᱠᱟᱱᱟ, ᱚᱱᱟ ᱠᱷᱟᱹᱛᱤᱨ ᱛᱤᱱᱟᱹᱜ ᱜᱟᱱ ᱠᱟᱥᱴ ᱠᱚ ᱵᱚᱞᱚᱜ ᱠᱟᱱᱟ, ᱚᱱᱟ ᱢᱚᱫᱽᱫᱷᱮ ᱨᱮᱫᱚ ᱩᱱᱠᱩ ᱫᱚ ᱵᱟᱠᱚ ᱯᱟᱲᱟᱜ ᱠᱟᱱᱟ᱾ ᱟᱵᱟᱨ ᱧᱮᱞᱚᱜ ᱠᱟᱱᱟ 1995-96 ᱱᱚᱰᱮ ᱡᱟᱦᱟᱸᱭ ᱵᱟᱢᱯᱷᱨᱚᱱᱴ ᱥᱚᱨᱠᱟᱨᱮ ᱛᱟᱦᱮᱸ ᱠᱟᱱᱟ ᱟᱵᱚ ᱯᱚᱥᱪᱤᱢ ᱵᱚᱝᱜᱚ ᱨᱮ, ᱩᱱ ᱥᱚᱢᱚᱭ ᱫᱚ OBC ᱞᱟᱹᱜᱤᱫ ᱠᱚ ᱞᱟᱹᱲᱦᱟᱹᱭᱚᱜ ᱠᱟᱱᱟ᱾ ᱟᱫᱚ ᱟᱯᱮ ᱡᱩᱫᱤ ᱡᱟᱦᱟᱸ ᱡᱮᱱᱩᱭᱤᱱ ᱢᱤᱫᱴᱮᱡ ᱡᱩᱫᱤ ᱩᱱᱠᱩᱣᱟᱜ ᱨᱩᱯ ᱛᱟᱦᱮᱸ ᱞᱮᱱ ᱠᱷᱟᱡ, ᱚᱱᱟ ᱞᱟᱹᱜᱤᱫ ᱠᱚ ᱞᱟᱹᱲᱦᱟᱹᱭ ᱠᱚᱜᱼᱟ᱾ ᱢᱤᱫ ᱫᱷᱟᱣ ᱫᱚ ᱤᱧ ᱫᱚ ᱡᱮᱱᱟᱨᱮᱞ ᱞᱟᱹᱜᱤᱫ, ᱠᱷᱚᱛᱨᱤᱭᱚ ᱞᱟᱹᱜᱤᱫ ᱤᱧ ᱞᱟᱹᱲᱦᱟᱹᱭᱚᱜ ᱠᱟᱱᱟ, ᱢᱤᱫ ᱫᱷᱟᱣ ᱫᱚ OBC ᱞᱟᱹᱜᱤᱫ ᱠᱚ ᱞᱟᱹᱲᱦᱟᱹᱭᱚᱜ ᱠᱟᱱᱟ, ᱢᱤᱫ ᱫᱷᱟᱣ ᱫᱚ ST ᱞᱟᱹᱜᱤᱫ ᱠᱚ ᱞᱟᱹᱲᱦᱟᱹᱭᱚᱜ ᱠᱟᱱᱟ᱾ ᱛᱚ ᱩᱱᱠᱩᱣᱟᱜ ᱫᱚ ᱢᱳᱴᱤᱵᱷ ᱥᱮ ᱟᱠᱚᱣᱟᱜ ᱦᱚᱸ ᱯᱟᱥᱮᱡ ᱟᱹᱰᱤ ᱢᱟᱨᱟᱝ ᱠᱚᱱᱯᱷᱤᱭᱩᱡᱽ ᱨᱮᱜᱮ ᱢᱮᱱᱟᱜᱼᱟ᱾ ᱚᱱᱟ ᱥᱟᱶᱛᱮ ᱡᱟᱦᱟᱸ ᱞᱮᱠᱟ ᱧᱮᱞᱚᱜ ᱠᱟᱱᱟ, ᱱᱤᱛ ᱥᱟᱱᱛᱟᱲ ᱠᱚᱣᱟᱜ ᱦᱟᱥᱟ ᱡᱟᱭᱜᱟ ᱡᱟᱹᱥᱛᱤ ᱠᱷᱚᱱᱟᱜ ᱡᱟᱹᱥᱛᱤ ᱠᱚ ᱨᱮᱡ ᱦᱚᱪᱚᱜ ᱠᱟᱱᱟ ᱠᱚ᱾ ᱚᱱᱟ ᱥᱟᱶᱛᱮ ᱱᱤᱛᱚᱜ ᱧᱮᱞᱚᱜ ᱠᱟᱱᱟ ᱯᱷᱮᱠ ST certificate ᱦᱚᱸ ᱛᱮᱭᱟᱨᱚᱜ ᱠᱟᱱᱟ᱾ ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱢᱮᱥᱮᱡᱽ ᱵᱤᱱ ᱮᱢᱟ? ᱟᱨ ᱱᱚᱰᱮ ᱦᱟᱸᱜ ᱱᱩᱠᱩ ᱡᱟᱦᱟᱸ ᱠᱩᱲᱢᱤ ᱨᱮᱭᱟᱜ ᱵᱚᱱ ᱞᱟᱹᱭᱟ, ᱱᱚᱰᱮ ᱦᱚᱸ ᱥᱮᱢ ᱥᱮᱢ ᱩᱱᱠᱩᱣᱟᱜ ᱜᱮ ᱯᱨᱚᱵᱞᱮᱢ ᱢᱮᱱᱟᱜᱼᱟ᱾ ᱢᱤᱫᱴᱮᱡ ᱡᱟᱦᱟᱸ ᱵᱚᱱ ᱢᱮᱱᱫᱟ ᱵᱤᱫᱤᱭᱟ ᱢᱟᱦᱟᱛᱚ, ᱟᱨ ᱢᱤᱫᱴᱮᱡ ᱦᱟᱸᱜ ᱪᱤᱞᱤ ᱢᱟᱦᱟᱛᱚ ᱦᱟᱸᱜ ᱡᱟᱭᱦᱳᱠ ᱵᱟᱹᱧ ᱫᱤᱥᱟᱹ ᱧᱚᱜ ᱮᱫᱟ, ᱡᱮ ᱵᱤᱫᱤᱭᱟ ᱢᱟᱦᱟᱛᱚ ᱫᱚ ᱠᱟᱛᱷᱟᱭ ST ᱠᱚ ᱯᱟᱲᱟᱣᱟ᱾ ᱛᱚ ᱱᱚᱣᱟ ᱢᱟ ᱥᱮᱫᱟᱭ ᱠᱷᱚᱡ ᱜᱮ ᱯᱨᱚᱵᱞᱮᱢ ᱠᱟᱱᱟ, ᱱᱤᱛ ᱦᱚᱸ ᱟᱹᱰᱤ ᱢᱟᱨᱟᱝ ᱯᱨᱚᱵᱞᱮᱢ ᱠᱟᱱ ᱜᱮᱭᱟ᱾ ᱛᱚ ᱦᱚᱸᱜᱼᱚᱭ ᱡᱟᱦᱟᱸ ᱱᱩᱠᱩ ᱠᱚ ᱦᱩᱭ ᱞᱮᱱ ᱠᱷᱟᱡ, ᱟᱨᱦᱚᱸ ᱡᱟᱦᱟᱸ ᱢᱤᱫᱴᱮᱡ ᱠᱟᱛᱷᱟ, ᱯᱷᱮᱠ ST ᱱᱤᱭᱮ ᱫᱚ ᱵᱟᱵᱚᱱ ᱞᱟᱹᱲᱦᱟᱹᱭᱚᱜ ᱠᱟᱱ ᱜᱮ᱾ ᱟᱵᱚ ᱠᱩᱲᱢᱤ ᱡᱮᱦᱮᱛᱩ ᱟᱹᱰᱤ ᱢᱟᱨᱟᱝ ᱠᱚ ᱟᱱᱫᱳᱞᱚᱱᱮᱫ ᱠᱟᱱᱛᱮ ᱱᱚᱣᱟ ᱯᱷᱳᱠᱟᱥ ᱨᱮᱵᱚᱱ ᱧᱮᱞ ᱧᱟᱢ ᱮᱫᱟ᱾ ᱠᱤᱱᱛᱩ ᱮᱠᱟᱞ, ᱮᱠᱟᱞ᱾ ᱦᱚᱞᱟ ᱢᱟᱦᱫᱮᱨ ᱜᱮ ᱡᱟᱦᱟᱸ ᱱᱚᱣᱟ ᱯᱚᱥᱪᱤᱢ ᱵᱚᱝᱜᱚ ᱨᱮᱭᱟᱜ ᱱᱚᱨᱛᱷ ᱥᱟᱭᱤᱰ ᱨᱮ ᱡᱟᱦᱟᱸ ᱫᱚ ᱦᱤᱞᱥ ᱴᱨᱟᱭᱤᱵ ᱢᱮᱱᱟᱜ ᱠᱚᱣᱟ, ᱚᱸᱰᱮ ᱫᱚ ᱟᱨᱦᱚᱸ ᱪᱷᱚᱴᱤ ᱡᱚᱱᱚᱡᱟᱛᱤ ᱫᱤᱨᱜᱷᱚ ᱫᱤᱱ ᱫᱷᱚᱨᱮ ᱠᱚ ᱞᱟᱹᱲᱦᱟᱹᱭᱚᱜ ᱠᱟᱱᱟ᱾ ᱮᱵᱚᱝ ᱚᱱᱟ ᱫᱚ CRI report ᱡᱟᱦᱟᱸ ᱥᱴᱮᱴ ᱠᱷᱚᱡ ᱥᱮᱱᱴᱨᱟᱞ ᱛᱮ ᱪᱟᱞᱟᱜ, ᱚᱱᱟ ᱫᱚᱠᱚ ᱠᱩᱞ ᱟᱠᱟᱫᱟ᱾ ᱚᱱᱟ ᱫᱚ ᱱᱤᱛᱚᱜ ᱥᱮᱱᱴᱨᱟᱞ ᱜᱚᱵᱷᱚᱨᱱᱢᱮᱱᱴ ᱟᱜ ᱟᱣᱛᱟ ᱨᱮ ᱢᱮᱱᱟᱜᱼᱟ᱾ ᱡᱩᱫᱤ ᱩᱱᱠᱩ ᱠᱚ ᱦᱩᱭ ᱞᱮᱱ ᱠᱷᱟᱡ, ᱚᱱᱟ ᱫᱚ ᱟᱨᱦᱚᱸ ᱟᱹᱰᱤ ᱢᱟᱨᱟᱝ ᱱᱚᱣᱟ ᱟᱵᱚᱣᱟᱜ ᱮᱯᱷᱮᱠᱴ ᱯᱟᱲᱟᱜᱼᱟ᱾ ᱱᱚᱣᱟ ᱫᱚ ᱦᱚᱭᱛᱳ ᱵᱚᱱ ᱜᱩᱱᱟᱹᱱᱚᱜᱼᱟ ᱡᱮ ᱱᱩᱠᱩ ᱢᱟ ᱟᱹᱰᱤ ᱥᱚᱝᱠᱷᱟ ᱛᱮᱠᱚ ᱛᱷᱚᱲᱟ ᱜᱮ ᱱᱮᱯᱟᱞᱤ, ᱡᱮ ᱩᱱᱠᱩ ᱦᱚᱭᱛᱳ ᱛᱤᱱᱟᱹᱜ ᱜᱟᱱ ᱮᱯᱷᱮᱠᱴ ᱵᱟᱝ ᱯᱟᱲᱟᱜᱼᱟ᱾ ᱡᱩᱫᱤ ᱵᱟᱥᱛᱚᱵ ᱨᱮ ᱱᱤᱛᱚᱜ ᱡᱩᱫᱤ ᱵᱚᱱ ᱧᱮᱞ ᱞᱮᱠᱷᱟᱡ, ᱮᱱᱟᱱ ᱡᱮᱴᱟᱧ ᱞᱟᱹᱭ ᱠᱮᱫᱟ ᱡᱮ ᱟᱵᱚ ST ᱢᱮᱱᱟᱜ ᱵᱚᱱᱟ, ᱦᱚᱲ ᱢᱮᱱᱟᱜ ᱵᱚᱱᱟ 51%, ᱳᱨᱟᱣ ᱢᱮᱱᱟᱜ ᱵᱚᱱᱟ 17%, ᱱᱮᱯᱟᱞᱤ ᱫᱚ ᱢᱮᱱᱟᱜ ᱠᱚᱣᱟ 3 ᱛᱷᱮᱠᱮ 4%᱾ ᱠᱤᱱᱛᱩ ᱵᱟᱥᱛᱚᱵ ᱨᱮ ᱡᱩᱫᱤ ᱵᱚᱱ ᱧᱮᱞ ᱞᱮᱠᱷᱟᱡ, ᱯᱚᱥᱪᱤᱢ ᱵᱚᱝᱜᱚ ᱡᱟᱦᱟᱸ ᱥᱟᱨᱵᱷᱤᱥ, ᱡᱟᱦᱟᱱᱟᱜ ᱪᱟᱹᱠᱨᱤ ᱠᱷᱮᱛᱨᱮ ᱨᱮᱜᱮ 85 ᱛᱷᱮᱠᱮ 90% ᱜᱮ ᱩᱱᱠᱩ᱾ ᱮᱢᱚᱱ ᱠᱳᱱᱳ BLRO office ᱵᱟᱢ ᱧᱟᱢᱮᱭᱟ ᱡᱟᱦᱟᱸ ᱫᱚ ᱱᱮᱯᱟᱞᱤ ᱵᱚᱭᱦᱟ ᱵᱟᱢ ᱧᱮᱞ ᱧᱟᱢᱮᱭᱟ, ᱮᱢᱚᱱ ᱠᱳᱱᱳ ᱰᱤᱥᱴᱨᱤᱠᱴ ᱨᱮᱭᱟᱜ ᱚᱯᱷᱤᱥ ᱵᱟᱢ ᱧᱮᱞ ᱢᱟ ᱡᱟᱦᱟᱸ ᱫᱚ ᱩᱱᱠᱩ ᱢᱮᱱᱟᱜ ᱠᱚᱣᱟ᱾ ᱦᱮᱸ, ᱱᱚᱣᱟ ᱫᱚ ᱩᱱᱠᱩᱣᱟᱜ ᱫᱳᱥ ᱫᱚ ᱵᱟᱝ ᱠᱟᱱᱟ, ᱩᱱᱠᱩ ᱚᱱᱟ ᱠᱳᱣᱟᱞᱤᱴᱤ ᱢᱮᱱᱟᱜ ᱛᱟᱠᱚᱣᱟ᱾ ᱚᱱᱟ ᱡᱟᱭᱜᱟ ᱨᱮ ᱡᱩᱫᱤ ᱟᱨᱦᱚᱸ ᱱᱩᱠᱩ 6% ᱡᱟᱦᱟᱸᱭ ᱠᱚ ᱦᱩᱭ ᱞᱮᱱ ᱠᱷᱟᱡ, ᱛᱟᱦᱚᱞᱮ ᱫᱚ ᱟᱵᱚ ᱫᱚ ᱚᱱᱟ ᱠᱚᱢᱯᱤᱴᱤᱥᱚᱱ ᱨᱮᱫᱚ ᱟᱹᱰᱤ ᱜᱮᱵᱚᱱ ᱛᱟᱭᱱᱚᱢᱚᱜᱼᱟ᱾ ᱟᱵᱚ ᱫᱚ ᱵᱟᱵᱚᱱ ᱛᱟᱭᱱᱚᱢᱚᱜᱼᱟ, ᱩᱱᱠᱩ ᱠᱚ ᱞᱟᱦᱟᱜᱼᱟ᱾ ᱟᱨ ᱩᱱᱠᱩ ᱡᱩᱫᱤ ᱚᱴᱳᱢᱮᱴᱤᱠ ᱠᱚ ᱞᱟᱦᱟ ᱞᱮᱱᱠᱷᱟᱱ ᱟᱵᱚ ᱵᱚᱱ ᱛᱟᱭᱱᱚᱢᱚᱜᱼᱟ᱾ ᱛᱚ ᱯᱷᱮᱠ ST ᱢᱟ ᱢᱮᱱᱟᱜ ᱜᱮ ᱦᱟᱸᱜ, ᱚᱱᱟ ᱫᱚ ᱦᱟᱸᱜ ᱢᱤᱫᱴᱮᱱ ᱟᱞᱟᱫᱟ ᱯᱟᱨᱴ ᱠᱟᱱᱟ, ᱥᱮ ᱚᱱᱟ ᱫᱚ ᱛᱟᱭᱱᱚᱢ ᱥᱮᱫ ᱞᱟᱝ ᱯᱟᱸᱡᱟ ᱤᱫᱤᱭᱟ᱾ ᱵᱚᱨᱛᱚᱢᱟᱱ ᱡᱟᱦᱟᱸ ᱞᱟᱝ ᱞᱟᱹᱭᱮᱫ ᱠᱟᱱ ᱦᱟᱸᱜ, ᱱᱚᱜᱼᱚᱭ ᱡᱮ ᱠᱩᱲᱢᱤ ᱡᱟᱦᱟᱸᱭ ᱠᱚ ᱟᱱᱫᱳᱞᱚᱱᱮᱫ ᱠᱟᱱ, ᱱᱚᱣᱟᱴᱟᱜ ᱫᱚ ᱟᱭᱢᱟ ᱦᱚᱲ ᱜᱮ ᱵᱟᱵᱚᱱ ᱱᱚᱞᱮᱡᱽ ᱠᱟᱫᱟ᱾ ᱟᱨ ᱱᱩᱠᱩ ᱫᱚ ᱦᱟᱸᱜ ᱩᱱᱟᱹᱜ ᱢᱟᱨᱟᱝ ᱫᱚ ᱵᱟᱠᱚ ᱟᱱᱫᱳᱞᱚᱱ ᱫᱟ᱾ ᱱᱩᱠᱩ ᱫᱚ ᱢᱤᱫᱴᱮᱱ ᱡᱟᱦᱟᱸ ᱜᱚᱨᱠᱷᱟ ᱴᱮᱨᱤᱴᱳᱨᱤᱭᱟᱞ ᱮᱰᱢᱤᱱᱤᱥᱴᱨᱮᱴᱤᱵᱷ ᱢᱮᱱᱟᱜ ᱛᱟᱠᱚᱣᱟ, ᱡᱟᱦᱟᱸ ᱥᱚᱥᱟᱥᱤᱛᱚ ᱯᱚᱨᱥᱚᱫ, ᱚᱱᱟ ᱠᱷᱚᱱ ᱢᱤᱫᱴᱮᱱ ᱵᱷᱩᱢᱤᱠᱟ ᱢᱮᱱᱟᱜᱼᱟ, ᱡᱟᱦᱟᱸ ᱯᱚᱧᱪᱚᱢ ᱛᱚᱯᱚᱥᱤᱞ ᱨᱮᱭᱟᱜ ᱩᱱᱠᱩᱣᱟᱜ ᱚᱱᱟ ᱞᱟᱹᱜᱩ ᱢᱮᱱᱟᱜᱼᱟ᱾ ᱛᱚ ᱱᱩᱠᱩ ᱪᱷᱚ ᱡᱚᱱ, ᱪᱷᱚᱴᱤ ST ᱠᱚ ᱞᱟᱦᱟᱜ ᱠᱟᱱ, ᱱᱚᱣᱟ ᱱᱤᱭᱮ ᱦᱚᱸ ᱠᱤᱱᱛᱩ ᱟᱵᱚᱣᱟᱜ ᱪᱤᱱᱛᱟᱹ ᱨᱮᱭᱟᱜ ᱟᱹᱰᱤ ᱢᱟᱨᱟᱝ ᱠᱟᱛᱷᱟ ᱢᱮᱱᱟᱜᱼᱟ᱾ ᱮᱠᱟᱞ, ᱮᱠᱟᱞ, ᱮᱠᱟᱞ᱾ ᱚᱱᱟ ᱥᱟᱶᱛᱮ ᱦᱚᱸ ᱱᱤᱛ ᱦᱚᱸ ᱱᱚᱣᱟ ᱦᱟᱸᱜ ᱡᱟᱦᱟᱸ ᱞᱮᱠᱟ ᱧᱮᱞᱚᱜ ᱠᱟᱱ ᱜᱮᱭᱟ ᱦᱟᱸᱜ ᱡᱮ ᱯᱷᱮᱠ ST certificate ᱦᱤᱡᱩᱜ ᱠᱟᱱᱟ, ᱱᱚᱣᱟ ᱛᱟᱞᱟ ᱛᱮᱢᱟ ᱟᱭᱢᱟ ᱜᱟᱱ ᱦᱟᱸᱜ ᱟᱱᱟᱴ ᱥᱤᱨᱡᱟᱹᱜ ᱠᱟᱱ ᱜᱮᱭᱟ᱾ ᱮᱱᱠᱷᱟᱱ ᱱᱚᱣᱟ ᱢᱤᱫᱴᱮᱱ ᱴᱚᱯᱤᱠ ᱛᱟᱦᱮᱱᱟ ᱦᱟᱸᱜ, ᱯᱚᱨᱮᱛᱮ ᱦᱚᱭᱛᱳ ᱠᱚᱵᱷᱟᱨ ᱦᱩᱭᱩᱜᱼᱟ, ᱡᱟᱦᱟᱸ ᱛᱤᱥ ᱜᱮ ᱤᱧ ᱦᱚᱦᱚᱣᱟᱵᱤᱱᱟ᱾ ᱮᱱᱠᱷᱟᱱ ᱱᱤᱛ ᱡᱩᱫᱤ ᱱᱩᱠᱩ ST ᱠᱚ ᱧᱟᱢ ᱠᱮᱫᱟ ᱥᱮ ᱟᱞᱚ ᱠᱚ ᱧᱟᱢ ᱢᱟ, ᱮᱱᱠᱷᱟᱱ ᱱᱚᱣᱟ ᱠᱷᱟᱹᱛᱤᱨ ᱪᱮᱫ ᱪᱤᱠᱟᱹ ᱞᱟᱹᱠᱛᱤ ᱠᱟᱱ ᱛᱟᱵᱚᱱᱟ? ᱯᱨᱚᱛᱷᱚᱢᱚᱛᱚ ᱢᱤᱫᱴᱮᱱ ᱜᱚᱱᱚᱛᱟᱱᱛᱨᱤᱠ ᱫᱤᱥᱚᱢ ᱨᱮ ᱡᱟᱦᱟᱸᱭ ᱜᱮ ᱢᱤᱫᱴᱮᱱ ᱟᱱᱫᱳᱞᱚᱱ ᱨᱮᱭᱟᱜ ᱚᱫᱷᱤᱠᱟᱨ ᱢᱮᱱᱟᱜ ᱛᱟᱭᱟ᱾ ᱮᱠᱟᱞ, ᱮᱠᱟᱞ᱾ ᱡᱟᱦᱟᱸᱭ ᱡᱟᱹᱛᱤ ᱠᱟᱱ ᱜᱮᱭᱟ, ᱟᱭᱟᱜ ᱠᱷᱚᱡᱽ, ᱟᱭᱟᱜ ᱚᱫᱷᱤᱠᱟᱨ᱾ ᱚᱱᱠᱟᱜᱮ ᱡᱟᱦᱟᱸᱭ ᱡᱩᱫᱤ ᱟᱱᱫᱳᱞᱚᱱ ᱨᱮᱭᱟᱜ ᱚᱫᱷᱤᱠᱟᱨ ᱢᱮᱱᱟᱜ ᱛᱟᱭ ᱠᱷᱟᱡ, ᱥᱟᱝᱵᱤᱫᱷᱟᱱᱤᱠ ᱚᱫᱷᱤᱠᱟᱨ ᱠᱟᱱ ᱛᱟᱭᱟ, ᱟᱵᱚ ᱦᱚᱸ ᱵᱤᱨᱳᱫᱷ ᱨᱮᱭᱟᱜ ᱚᱫᱷᱤᱠᱟᱨ ᱫᱚ ᱢᱮᱱᱟᱜ ᱜᱮᱭᱟ᱾ ᱠᱤᱱᱛᱩ ᱮᱠᱟᱞ, ᱮᱠᱟᱞ᱾ ᱚᱠᱟᱴᱟᱜ ᱵᱤᱥᱚᱭᱮ ᱠᱷᱚᱡᱚᱜ ᱠᱟᱱ, ᱚᱱᱟ ᱫᱚ ᱦᱟᱸᱜ ᱢᱤᱫᱴᱮᱱ ᱨᱤᱥᱟᱨᱪ, ᱡᱮᱢᱚᱱ ᱟᱵᱚ ᱡᱩᱫᱤ ᱵᱚᱱ ᱧᱮᱞ ᱠᱷᱟᱡ, ᱡᱟᱦᱟᱸᱭ ST ᱡᱩᱫᱤ ᱠᱷᱚᱡᱚᱜ ᱠᱷᱟᱡ, ᱟᱭᱢᱟ ᱢᱚᱴᱟᱢᱩᱴᱤ ᱪᱷᱚᱭ ᱛᱷᱮᱠᱮ ᱥᱟᱛᱴᱤ ᱯᱟᱨᱴ ᱢᱮᱱᱟᱜᱼᱟ᱾ ᱯᱨᱚᱛᱷᱚᱢ ᱫᱚ ᱪᱮᱫ ᱪᱤᱠᱟᱹᱜᱼᱟ, ᱢᱤᱫᱴᱮᱡ ᱨᱟᱡᱽᱡᱚ ᱠᱟᱱᱟ, ᱢᱤᱫᱴᱮᱡ ᱨᱟᱡᱽᱡᱚ ᱨᱮ ᱡᱟᱦᱟᱸ CRI, cultural research institute ᱛᱟᱦᱮᱱᱟ, ᱚᱸᱰᱮ ᱠᱷᱚᱡ ᱢᱤᱫᱴᱮᱡ ᱨᱤᱯᱳᱨᱴ ᱠᱚ ᱠᱩᱞᱟ, ᱥᱮ ᱴᱨᱟᱭᱵᱟᱞ ᱨᱤᱥᱟᱨᱪ ᱤᱱᱥᱴᱤᱴᱤᱭᱩᱴ ᱢᱤᱫᱴᱮᱡ ᱚᱱᱠᱟ ᱛᱟᱦᱮᱱᱟ ᱯᱨᱚᱛᱮᱠᱴᱤ ᱯᱟᱨ ᱰᱤᱥᱴᱨᱤᱠᱴ ᱨᱮ᱾ ᱦᱮᱸ, ᱦᱮᱸ᱾ ᱚᱸᱰᱮ ᱠᱷᱚᱡ ᱡᱟᱦᱟᱸ ᱴᱨᱟᱭᱵᱟᱞ ᱮᱯᱷᱮᱭᱟᱨᱥ ᱟᱵᱚᱣᱟᱜ ᱰᱤᱯᱟᱨᱴᱢᱮᱱᱴ ᱢᱮᱱᱟᱜᱼᱟ, ᱚᱸᱰᱮ ᱪᱟᱞᱟᱜᱼᱟ᱾ ᱩᱱᱤ ᱡᱩᱫᱤ ᱱᱟᱥᱮᱭᱟᱜ ᱟᱨᱦᱚᱸ ᱴᱷᱤᱠᱮ ᱵᱩᱡᱷᱟᱹᱣ ᱞᱮᱠᱷᱟᱡ, ᱚᱸᱰᱮ ᱠᱷᱚᱡ ᱟᱵᱟᱨ ᱨᱮᱡᱤᱥᱴᱟᱨ ᱡᱮᱱᱟᱨᱮᱞ ᱴᱷᱮᱡ ᱮ ᱠᱩᱞᱟ᱾ ᱚᱸᱰᱮ ᱠᱷᱚᱡ ᱡᱩᱫᱤ ᱟᱵᱟᱨ ᱪᱟᱞᱟᱣ ᱞᱮᱱᱠᱷᱟᱡ ᱢᱚᱱᱛᱨᱤ ᱯᱚᱨᱤᱥᱚᱫ ᱴᱷᱮᱡ ᱪᱟᱞᱟᱜᱼᱟ᱾ ᱚᱱᱟ ᱡᱩᱫᱤ ᱚᱸᱰᱮ ᱠᱤᱪᱷᱩᱴᱟ ᱥᱚᱴᱷᱤᱠ ᱠᱚ ᱵᱩᱡᱷᱟᱹᱣ ᱞᱮᱠᱷᱟᱡ, ᱚᱱᱟ ᱟᱵᱟᱨ ᱯᱟᱨᱞᱟᱢᱮᱱᱴ ᱨᱮᱠᱚ ᱠᱩᱞᱟ᱾ ᱯᱟᱨᱞᱟᱢᱮᱱᱴ ᱡᱩᱫᱤ ᱚᱸᱰᱮ ᱯᱟᱥ ᱞᱮᱠᱷᱟᱡ ᱞᱳᱠᱥᱚᱵᱷᱟ ᱨᱮ ᱯᱟᱥᱚᱜᱼᱟ᱾ ᱞᱳᱠᱥᱚᱵᱷᱟ ᱨᱮ ᱯᱟᱥ ᱞᱮᱠᱷᱟᱡ ᱟᱵᱟᱨ ᱨᱟᱡᱽᱡᱚ ᱥᱚᱵᱷᱟ ᱨᱮ ᱯᱟᱥ ᱦᱚᱪᱚᱭ ᱦᱩᱭᱩᱜᱼᱟ᱾ ᱚᱸᱰᱮ ᱠᱷᱚᱡ ᱢᱩᱪᱟᱹᱫ ᱨᱮ ᱨᱟᱥᱴᱨᱚᱯᱚᱛᱤ ᱥᱳᱭᱟ᱾ ᱛᱚ ᱱᱚᱣᱟ ᱫᱚ ᱟᱱᱫᱳᱞᱚᱱ ᱢᱟ ᱦᱩᱭᱩᱜ ᱜᱮ, ᱟᱱᱫᱳᱞᱚᱱ ᱫᱚ ᱦᱩᱭᱩᱜ ᱠᱟᱱᱟ, ᱢᱤᱫᱴᱮᱡ ᱢᱟᱫᱽᱫᱷᱚᱢ ᱠᱟᱱᱟ, ᱠᱤᱱᱛᱩ ᱚᱱᱟ ᱡᱟᱦᱟᱸ ᱟᱭᱤᱱ ᱢᱮᱱᱟᱜ, ᱚᱱᱟ ᱟᱭᱤᱱ ᱦᱚᱸ ᱯᱷᱚᱞᱳ ᱤᱫᱤ ᱦᱩᱭᱩᱜᱼᱟ᱾ ᱡᱩᱫᱤ ᱱᱚᱣᱟ ᱯᱨᱚᱛᱮᱠᱴᱤ ᱫᱷᱟᱯ ᱨᱮ ᱡᱟᱦᱟᱸ ᱡᱟᱦᱟᱸ ᱨᱤᱯᱳᱨᱴ ᱡᱩᱫᱤ ᱥᱚᱴᱷᱤᱠ ᱜᱮ ᱛᱟᱦᱮᱱ ᱠᱷᱟᱡ, ᱟᱱᱫᱳᱞᱚᱱ ᱨᱮᱦᱚᱸ ᱚᱱᱟ ᱨᱮᱭᱟᱜ ᱮᱯᱷᱮᱠᱴ ᱫᱚ ᱯᱟᱲᱟᱜ ᱜᱮᱭᱟ᱾ ᱦᱮᱸ, ᱠᱤᱱᱛᱩ ᱚᱠᱟ ᱥᱚᱢᱚᱭ ᱪᱮᱫ ᱪᱤᱠᱟᱹᱜᱼᱟ, ᱫᱮᱠᱷᱟ ᱜᱮᱞᱚ, ᱟᱵᱚ ᱫᱚ ᱜᱚᱱᱚᱛᱟᱱᱛᱨᱤᱠ ᱫᱤᱥᱚᱢ, ᱨᱟᱡᱽᱱᱤᱛᱤ ᱞᱟᱹᱲᱦᱟᱹᱭ ᱨᱮᱭᱟᱜ ᱢᱤᱫᱴᱮᱡ ᱟᱹᱰᱤ ᱢᱟᱨᱟᱝ ᱯᱟᱨᱴ ᱠᱟᱱᱟ᱾ ᱡᱩᱫᱤ ᱢᱤᱫᱴᱮᱡ ᱨᱟᱡᱽᱱᱤᱛᱤ ᱞᱟᱹᱲᱦᱟᱹᱭᱚᱜ ᱠᱟᱱᱟ ᱢᱤᱫᱴᱮᱡ ᱦᱚᱲ, ᱟᱨ ᱩᱱᱤᱭᱟᱜ ᱟᱱᱫᱳᱞᱚᱱ ᱢᱤᱫᱴᱮᱡ ᱟᱹᱰᱤ ᱡᱚᱢᱠᱟᱨ ᱢᱤᱫᱴᱮᱡ ᱨᱩᱯᱮ ᱧᱟᱢ ᱠᱮᱫᱟ, ᱮᱴᱟᱜ ᱦᱚᱲ ᱵᱟᱠᱚ ᱵᱤᱨᱳᱫᱷ ᱫᱟ, ᱛᱚ ᱩᱱᱤᱭᱟᱜ ᱛᱤᱱᱟᱹᱜ ᱜᱟᱱ ᱚᱸᱰᱮ ᱯᱨᱚᱭᱳᱡᱚᱱ ᱢᱮᱱᱟᱜ ᱛᱟᱭᱟ ᱵᱟᱹᱱᱩᱜ ᱛᱟᱭᱟ, ᱛᱟᱦᱚᱸ ᱠᱤᱱᱛᱩ ᱵᱷᱳᱴ ᱵᱮᱝᱠ ᱠᱷᱟᱹᱛᱤᱨ ᱩᱱᱤ ᱠᱚ ᱯᱟᱨᱚᱢ ᱜᱚᱞ ᱠᱟᱛᱟᱭᱟ᱾ ᱢᱟᱱᱮ ᱯᱷᱟᱸᱠᱟ ᱢᱟᱴᱷᱮ ᱜᱳᱞ ᱠᱮᱫ ᱞᱮᱠᱟ, ᱚᱱᱟ ᱵᱚᱞ ᱜᱟᱛᱮ ᱠᱷᱮᱛᱨᱮ ᱡᱟᱦᱟᱸ ᱵᱚᱱ ᱢᱮᱱ, ᱡᱮ ᱯᱷᱟᱸᱠᱟ ᱢᱟᱴᱷᱮ ᱜᱳᱞ ᱫᱟ᱾ ᱠᱤᱱᱛᱩ ᱟᱵᱚ ᱡᱩᱫᱤ ᱱᱤᱭᱟᱹ ᱢᱚᱫᱽᱫᱷᱮ ᱨᱮ ᱡᱩᱫᱤ ᱵᱚᱱ ᱟᱱᱫᱳᱞᱚᱱ ᱞᱮᱠᱷᱟᱡ, ᱛᱟᱦᱚᱞᱮ ᱪᱮᱫ ᱪᱤᱠᱟᱹᱜᱼᱟ? ᱚᱱᱟ ᱨᱤᱯᱳᱨᱴ ᱡᱩᱫᱤ ᱵᱟᱝ ᱴᱷᱤᱠ ᱞᱮᱠᱷᱟᱡ ᱥᱮ ᱱᱟᱥᱮᱭᱟᱜ ᱡᱩᱫᱤ ᱜᱚᱲᱵᱚᱲ ᱛᱟᱦᱮᱸ ᱞᱮᱱᱠᱷᱟᱡ, ᱚᱱᱟ ᱵᱚᱱᱫᱚᱜ ᱛᱟᱭᱟ᱾ ᱟᱨ ᱡᱩᱫᱤ ᱵᱟᱵᱚᱱ ᱟᱱᱫᱳᱞᱚᱱ ᱞᱮᱠᱷᱟᱡ, ᱨᱤᱯᱳᱨᱴ ᱡᱩᱫᱤ ᱴᱷᱤᱠ ᱟᱨ ᱵᱟᱝ ᱴᱷᱤᱠ, ᱩᱱᱤ ᱫᱚ ᱯᱷᱟᱸᱠᱟ ᱢᱟᱴᱷᱮ ᱜᱳᱞ ᱤᱫᱤᱭᱟ᱾ ᱮᱠᱟᱞ, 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 ᱮᱠᱟᱞ᱾ ᱮᱱᱠᱷᱟᱱ ᱟᱭᱢᱟ ᱟᱭᱢᱟ ᱥᱟᱨᱦᱟᱣ᱾ ᱮᱱᱠᱷᱟᱱ ᱱᱚᱣᱟ ᱠᱚ ᱤᱫᱤ ᱟᱛᱮᱫ ᱟᱵᱚᱨᱮᱱ ᱠᱷᱮᱨᱣᱟᱞ ᱵᱚᱭᱦᱟ ᱢᱤᱥᱤ ᱠᱚ ᱪᱮᱫ ᱢᱮᱥᱮᱡᱽ ᱵᱤᱱ ᱮᱢᱟ ᱠᱚᱣᱟ ᱢᱩᱪᱟᱹᱫ ᱨᱮ? ᱯᱨᱚᱛᱷᱚᱢ ᱫᱚ ᱱᱩᱠᱩ ᱢᱮᱥᱮᱡᱽ ᱫᱚ ᱦᱟᱸᱜ ᱡᱮᱴᱟ ᱠᱟᱱᱟ, ᱥᱩᱫᱷᱩ ᱠᱷᱮᱨᱣᱟᱞ ᱱᱚᱰᱮ ᱟᱹᱫᱤᱵᱟᱹᱥᱤ ᱢᱚᱛᱚᱡ ᱫᱚ ᱵᱟᱝ᱾ ᱮᱠᱟᱞ, ᱮᱠᱟᱞ᱾ ᱱᱚᱰᱮᱱ ᱠᱚ, ᱟᱵᱚ ᱱᱚᱰᱮ ᱡᱟᱦᱟᱸ ᱟᱵᱚ ᱮᱴᱟᱜ ᱴᱨᱟᱭᱤᱵ ᱢᱮᱱᱟᱜ ᱠᱚ, ᱡᱟᱦᱟᱸ 40ᱴᱤ ᱥᱟᱵ ᱠᱟᱥᱴ ᱢᱮᱱᱟᱜ ᱠᱚ, ᱦᱮᱸ, ᱦᱮᱸ᱾ ᱟᱵᱚ ᱟᱱᱫᱳᱞᱚᱱ ᱢᱟ ᱢᱟᱴᱷ ᱨᱮᱠᱚ ᱟᱱᱫᱳᱞᱚᱱ ᱜᱮ, ᱛᱟᱪᱷᱟᱲᱟ ᱯᱨᱚᱛᱮᱠᱴᱤ ᱡᱟᱹᱛᱤ ᱱᱤᱡᱚᱥᱥᱚ ᱥᱚᱝᱜᱚᱴᱷᱚᱱ ᱢᱮᱱᱟᱜ ᱛᱟᱵᱚᱱ, ᱯᱨᱚᱛᱮᱠᱴᱤ ᱡᱟᱹᱛᱤ ᱡᱟᱦᱟᱸᱭ ᱡᱟᱦᱟᱸᱭ ᱢᱮᱱᱟᱜ ᱠᱚ ᱛᱟᱵᱚᱱ, ᱩᱱᱠᱩᱣᱟᱜ ᱱᱤᱡᱚᱥᱥᱚ ᱡᱟᱦᱟᱸ ᱥᱚᱝᱜᱚᱴᱷᱚᱱ ᱢᱮᱱᱟᱜ, ᱚᱱᱟ ᱥᱚᱝᱜᱚᱴᱷᱚᱱ ᱴᱨᱟᱭᱵᱮᱞ ᱮᱯᱷᱮᱭᱟᱨᱥ ᱡᱟᱦᱟᱸ ᱢᱤᱱᱤᱥᱴᱟᱨ ᱢᱮᱱᱟᱜ, ᱚᱸᱰᱮ ᱡᱟᱛᱮ ᱟᱵᱚ ᱢᱤᱫᱴᱮᱡ ᱠᱟᱛᱮ ᱪᱤᱴᱷᱤ ᱵᱚᱱ ᱮᱢ ᱢᱟ᱾ ᱟᱨ ᱢᱤᱫᱴᱮᱡ ᱟᱵᱚ ᱱᱚᱰᱮ ᱡᱟᱦᱟᱸ ᱱᱚᱰᱮ ᱨᱤᱥᱟᱨᱪ CRI ᱢᱮᱱᱟᱜ, ᱱᱚᱰᱮ ᱦᱚᱸ ᱢᱤᱫᱴᱮᱡ ᱵᱚᱱ ᱮᱢ᱾ ᱟᱨ ᱡᱚᱛᱚ ᱠᱷᱚᱱ ᱢᱟᱨᱟᱝ ᱠᱟᱛᱷᱟ, ᱱᱚᱰᱮ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱮᱵᱚᱝ ᱟᱵᱚᱨᱮᱱ ᱡᱟᱦᱟᱸᱭ ᱢᱩᱠᱠᱷᱚ ᱢᱚᱱᱛᱨᱤ ᱢᱮᱱᱟᱭ, ᱩᱱᱤ ᱦᱚᱸ ᱡᱟᱛᱮ ᱢᱤᱫᱴᱮᱡ ᱢᱮᱢᱳᱨᱮᱱᱰᱟᱢ ᱠᱚᱯᱤ ᱵᱚᱱ ᱮᱢᱟᱭ ᱢᱟ᱾ ᱟᱱᱫᱳᱞᱚᱱ ᱥᱟᱛᱮ ᱟᱱᱫᱳᱞᱚᱱ ᱦᱚᱸ ᱪᱟᱞᱟᱣ ᱦᱚᱪᱚᱣᱟᱱ᱾ ᱛᱟᱪᱷᱟᱲᱟ ᱱᱚᱣᱟ ᱡᱟᱦᱟᱸ ᱠᱟᱜᱚᱡᱽ ᱠᱚᱞᱚᱢ ᱦᱚᱸ ᱡᱩᱫᱤ ᱵᱟᱵᱚᱱ ᱛᱟᱭᱱᱚᱢᱚᱜᱼᱟ, ᱟᱵᱚ ᱪᱮᱫ ᱪᱤᱠᱟᱹᱜᱼᱟ? ᱟᱵᱚ ᱥᱟᱱᱛᱟᱲᱤᱧ ᱧᱮᱞ ᱟᱠᱟᱫ ᱵᱚᱱᱟ, ᱟᱱᱫᱳᱞᱚᱱ ᱨᱮᱫᱚ ᱟᱹᱰᱤ ᱡᱚᱢᱮ ᱢᱮᱱᱟᱜ ᱵᱚᱱᱟ, ᱟᱹᱰᱤ ᱡᱳᱨᱫᱟᱨ ᱢᱮᱱᱟᱜ ᱵᱚᱱᱟ᱾ ᱥᱮᱫᱟᱭ ᱡᱩᱜᱽ ᱞᱮᱠᱟᱜᱮ ᱠᱟᱜᱚᱡᱽ ᱠᱚᱞᱚᱢ ᱨᱮᱭᱟᱜ ᱢᱤᱫᱴᱮᱱ ᱯᱟᱣᱟᱨ ᱡᱮ ᱱᱮᱛᱟᱨ ᱦᱮᱡ ᱟᱠᱟᱱᱟ, ᱱᱚᱣᱟᱴᱟᱜ ᱦᱚᱸ ᱮᱠᱟᱱᱛᱚ ᱫᱚᱨᱠᱟᱨ ᱠᱟᱱᱟ᱾ ᱤᱧ ᱟᱥᱟᱜ ᱠᱟᱹᱱᱟᱹᱧ ᱱᱚᱣᱟ ᱯᱚᱨᱮ ᱮᱴᱟᱜ ᱮᱴᱟᱜ ᱡᱟᱦᱟᱸᱭ ᱠᱟᱥᱴ ᱠᱚ ᱢᱮᱱᱟᱜ ᱠᱚ ᱛᱟᱵᱚᱱᱟ, ᱩᱱᱠᱩ ᱫᱩᱲᱩᱵ ᱧᱟᱯᱟᱢ ᱨᱮᱭᱟᱜ ᱠᱩᱨᱩᱢᱩᱴᱩᱭᱮᱫᱟ᱾ ᱡᱮᱢᱚᱱ ᱟᱞᱮ ᱩᱛᱛᱚᱨ ᱵᱚᱝᱜᱚ ᱨᱮᱫᱚ ᱱᱩᱠᱩ ᱳᱨᱟᱣ ᱠᱚᱢᱩᱱᱤᱴᱤ, ᱢᱩᱱᱰᱟ, ᱱᱩᱠᱩ ᱡᱟᱹᱥᱛᱤ ᱢᱮᱱᱟᱜ ᱠᱚᱣᱟ, ᱱᱮᱯᱟᱞᱤ, ᱱᱩᱠᱩ ᱥᱟᱛᱮ ᱦᱚᱸ ᱫᱩᱲᱩᱵ ᱦᱩᱭᱩᱜ ᱠᱟᱱᱟ᱾ ᱟᱨ ᱱᱚᱣᱟ ᱵᱤᱥᱚᱭ ᱛᱮ ᱡᱮ ᱟᱵᱚ ᱢᱤᱫ ᱥᱟᱛᱮ ᱵᱟᱵᱚᱱ ᱢᱩଭᱢᱮᱱᱴ ᱨᱮᱦᱚᱸ ᱠᱳᱱᱳ ᱚᱥᱩᱵᱤᱫᱷᱟ ᱵᱟᱝ ᱠᱟᱱᱟ, ᱠᱤᱱᱛᱩ ᱟᱵᱚᱣᱟᱜ ᱯᱨᱚᱛᱮᱠᱴᱤ ᱡᱟᱹᱛᱤ ᱠᱷᱚᱱ, ᱯᱨᱚᱛᱮᱠᱴᱤ ᱥᱚᱝᱜᱚᱴᱷᱚᱱ ᱠᱷᱚᱱ ᱥᱚᱴᱷᱤᱠ ᱡᱟᱭᱜᱟ ᱨᱮ ᱡᱟᱛᱮ ᱱᱚᱣᱟ ᱯᱨᱚᱛᱤᱵᱟᱫ ᱨᱮᱭᱟᱜ ᱠᱟᱜᱚᱡᱽ ᱪᱟᱞᱟᱜ᱾ ᱮᱠᱟᱞ, ᱮᱠᱟᱞ, ᱮᱠᱟᱞ᱾ ᱮᱱᱠᱷᱟᱱ ᱟᱭᱢᱟ ᱟᱭᱢᱟ ᱥᱟᱨᱦᱟᱣ ᱜᱚᱢᱠᱮ, ᱱᱩᱱᱟᱹᱜ ᱜᱟᱱ ᱢᱮᱥᱮᱡᱽ ᱮᱢ ᱞᱟᱹᱜᱤᱫ ᱛᱮ ᱥᱮ ᱱᱚᱣᱟ ᱛᱮ ᱰᱤᱥᱠᱟᱥ ᱠᱷᱟᱹᱛᱤᱨ ᱛᱮ᱾ ᱮᱱᱠᱷᱟᱱ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱦᱚᱸ ᱱᱚᱣᱟ ᱥᱟᱱᱛᱟᱞᱤ ᱱᱤᱭᱩᱡᱽ ᱵᱚᱭ, ᱱᱚᱣᱟ ᱤᱭᱩᱴᱩᱵᱽ ᱪᱮᱱᱮᱞ ᱨᱮᱱ ᱜᱚᱢᱠᱮ, ᱱᱩᱭ ᱦᱚᱸ ᱟᱹᱰᱤ ᱥᱟᱨᱦᱟᱣ ᱤᱧ ᱪᱟᱞ ᱮᱭᱟ, ᱱᱚᱰᱮ ᱤᱧ ᱦᱚᱦᱚ ᱠᱟᱛᱮ ᱫᱟᱣ ᱮᱢ ᱠᱷᱟᱹᱛᱤᱨ᱾ ᱟᱨ ᱚᱠᱚᱭ ᱠᱚᱯᱮ ᱧᱮᱞᱮᱫ ᱠᱟᱱ, ᱟᱯᱮᱭᱟᱜ ᱦᱚᱸ ᱢᱚᱛᱟᱢᱚᱛ ᱚᱵᱚᱥᱥᱳᱭ ᱯᱮ ᱡᱟᱱᱟᱣ ᱛᱟᱵᱚᱱᱟ᱾ ᱡᱚᱦᱟᱨ᱾